ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱞᱚᱜ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱟᱨ ᱛᱮᱦᱮᱧ ᱚᱠᱟ ᱴᱷᱮᱱ ᱤᱧ ᱥᱮᱱᱚᱜ ᱞᱟᱹᱜᱤᱫ ᱱᱤᱛᱚᱝ, ᱚᱱᱟ ᱫᱚ ᱥᱮᱛᱟᱜ ᱢᱤᱫ ᱫᱷᱟᱣ ᱤᱧ ᱥᱮᱱ ᱞᱮᱱᱟ, ᱵᱟᱴ ᱨᱩᱣᱟᱹᱲ ᱦᱮᱡ ᱦᱩᱭᱮᱱᱟ, ᱪᱮᱫᱟᱜ ᱥᱮ ᱡᱟᱦᱟᱸ ᱜᱤᱢᱵᱚᱞ ᱱᱤᱛᱚᱜ ᱤᱧ ᱞᱟᱜᱟᱣ ᱠᱟᱜ, ᱚᱱᱟ ᱨᱮᱭᱟᱜ ᱪᱟᱨᱡᱽ ᱪᱟᱵᱟ ᱞᱮᱱᱟ᱾ ᱟᱨ ᱨᱚᱵᱤ ᱵᱟᱭ ᱞᱟᱹᱭᱟᱫ ᱞᱤᱧ ᱛᱟᱦᱮᱸᱫ ᱠᱤ ᱪᱟᱵᱟ ᱟᱠᱟᱱᱟ ᱪᱟᱨᱡᱽ᱾ ᱡᱚᱠᱷᱚᱱ ᱞᱳᱠᱮᱥᱚᱱ ᱤᱧ ᱥᱮᱴᱮᱨᱮᱱᱟ, ᱵᱞᱚᱜ ᱥᱴᱟᱨᱴ ᱠᱮᱜ ᱟᱹᱧ ᱥᱩᱴ, ᱛᱚ ᱪᱟᱨᱡᱽ ᱥᱚᱸᱜᱮ ᱜᱮ ᱪᱟᱵᱟᱭᱮᱱᱟ᱾ ᱚᱱᱟ ᱠᱷᱟᱹᱛᱤᱨ ᱨᱩᱣᱟᱹᱲ ᱦᱮᱡ ᱠᱟᱛᱮ ᱟᱨ ᱢᱤᱫᱴᱟᱝ ᱵᱷᱤᱰᱤᱭᱳᱧ ᱵᱮᱱᱟᱣ ᱞᱮᱜᱼᱟ᱾ ᱡᱩᱫᱤ ᱚᱠᱚᱭ ᱠᱚ ᱟᱹᱣᱨᱤ ᱯᱮ ᱧᱮᱞᱟ, ᱡᱟᱦᱟᱸᱭ ᱠᱤ ᱩᱨᱢᱤᱞᱟ ᱛᱟᱹᱠᱤᱱᱟᱜ ᱯᱷᱳᱴᱳᱧ ᱯᱳᱥᱴ ᱞᱮᱜᱼᱟ, ᱥᱟᱹᱜᱩᱱ ᱟᱨ ᱩᱨᱢᱤᱞᱟ ᱛᱟᱹᱠᱤᱱᱟᱜ, ᱚᱱᱟ ᱵᱷᱤᱰᱤᱭᱳ ᱟᱯᱞᱳᱰ ᱠᱟᱜ ᱟᱹᱧ ᱦᱟᱸᱜ, ᱥᱮᱱ ᱠᱟᱛᱮ ᱧᱮᱞ ᱯᱮ᱾ ᱚᱱᱟ ᱢᱚᱛᱞᱚᱵ ᱥᱩᱴᱤᱝ ᱨᱮᱭᱟᱜ ᱯᱷᱳᱴᱳ ᱛᱟᱦᱮᱸ ᱞᱮᱱᱟ, ᱢᱤᱫᱴᱟᱝ ᱵᱟᱯᱞᱟ ᱯᱷᱳᱴᱳ, ᱟᱨ ᱱᱚᱝᱠᱟ ᱢᱟ ᱢᱟᱱᱮ ᱟᱹᱠᱤᱱ ᱦᱮᱨᱮᱥ ᱞᱮᱠᱟ ᱢᱟ ᱵᱟᱹᱧ ᱯᱳᱥᱴ ᱞᱮᱜᱼᱟ, ᱵᱟᱴ ᱦᱚᱲ ᱚᱱᱟ ᱣᱮ ᱛᱮᱠᱚ ᱤᱫᱤ ᱠᱮᱜᱼᱟ, ᱟᱨ ᱤᱫᱤ ᱜᱮᱭᱟ ᱠᱚ ᱦᱩᱱᱟᱹᱝ, ᱤᱫᱤ ᱜᱮᱭᱟ ᱠᱚ, ᱪᱮᱫᱟᱜ ᱥᱮ ᱯᱷᱳᱴᱳ ᱦᱚᱸ ᱚᱱᱠᱟᱱᱟᱜ ᱜᱮ ᱛᱟᱦᱮᱸ ᱞᱮᱱᱟ᱾ ᱛᱚ ᱚᱠᱚᱭ ᱠᱚ ᱵᱟᱯᱮ ᱵᱟᱲᱟᱭᱟ, ᱛᱚ ᱥᱮᱱ ᱠᱟᱛᱮ ᱧᱮᱞ ᱯᱮ᱾ ᱟᱨ ᱟᱹᱰᱤᱜᱟᱱ ᱦᱚᱲ ᱠᱚ ᱠᱚᱢᱮᱱᱴ ᱮᱜᱼᱟ ᱡᱮ, ᱟᱨ ᱟᱢ ᱫᱚ ᱮᱲᱮ ᱠᱟᱛᱷᱟ ᱜᱮᱢ ᱨᱚᱲ ᱵᱟᱲᱟᱭᱟ᱾ ᱛᱚ ᱦᱳᱭ ᱯᱟᱞᱮᱱ ᱨᱚᱲ ᱟᱠᱟᱫ ᱜᱤᱭᱟᱹᱧ ᱚᱠᱟ ᱠᱚᱨᱮ, ᱛᱚ ᱤᱠᱟᱹ ᱠᱟᱹᱧ ᱯᱮ᱾ ᱟᱨ ᱢᱟᱲᱟᱝ ᱥᱮᱫ ᱵᱞᱚᱜ ᱧᱮᱞ ᱯᱮ, ᱱᱚᱣᱟ ᱵᱞᱚᱜ ᱦᱚᱸ ᱟᱹᱰᱤ ᱤᱱᱴᱟᱨᱮᱥᱴᱤᱝ ᱦᱩᱭᱩᱜ ᱞᱟᱹᱜᱤᱫ᱾ ᱱᱚᱣᱟ ᱵᱞᱚᱜ ᱢᱟᱲᱟᱝ ᱧᱮᱞ ᱯᱮ, ᱛᱟᱨᱯᱚᱨᱮ ᱦᱟᱸᱰᱮ ᱥᱮᱱ ᱠᱟᱛᱮ ᱱᱟᱜ ᱧᱮᱞ ᱯᱮ᱾ ᱟᱨ ᱟᱹᱰᱤ ᱱᱟᱯᱟᱭ ᱡᱟᱭᱜᱟ ᱠᱟᱱᱟ᱾ ᱛᱚ ᱫᱮᱞᱟ ᱵᱚᱱ ᱵᱞᱚᱜ ᱵᱚᱱ ᱮᱦᱚᱵ ᱞᱮᱜᱮ᱾ ᱞᱳᱠᱮᱥᱚᱱ ᱴᱷᱮᱱ ᱥᱮᱴᱮᱨ ᱠᱟᱹᱱᱟᱹᱧ ᱦᱟᱸᱜ᱾ ᱜᱟᱹᱰᱤ ᱥᱟᱣᱩᱱᱰ ᱟᱹᱰᱤ ᱜᱟᱱ ᱦᱤᱡᱩᱜ ᱠᱟᱱᱟ ᱥᱮ ᱵᱟᱝ? ᱮᱠᱪᱩᱭᱮᱞ ᱨᱮ ᱱᱚᱝᱠᱟ ᱛᱮ ᱦᱚᱨ ᱥᱮᱱᱚᱜ ᱦᱤᱡᱩᱜ ᱡᱚᱠᱷᱚᱱ ᱟᱹᱰᱤ ᱫᱷᱟᱣ ᱚᱱᱟ ᱠᱞᱚᱠ ᱴᱟᱣᱟᱨ ᱤᱧ ᱧᱮᱞ ᱛᱟᱦᱮᱸᱫ, ᱢᱮᱱᱠᱷᱟᱱ ᱛᱤᱥ ᱦᱚᱸ ᱥᱩᱨ ᱠᱷᱚᱱ ᱧᱮᱞ ᱵᱟᱠᱷᱨᱟ ᱪᱟᱱᱥ ᱵᱟᱹᱧ ᱧᱟᱢ ᱞᱮᱜᱼᱟ᱾ ᱛᱚ ᱛᱮᱦᱮᱧ ᱪᱟᱱᱥ ᱤᱧ ᱧᱟᱢ ᱟᱠᱟᱫ, ᱛᱚ ᱥᱩᱨ ᱨᱮ ᱥᱮᱱ ᱠᱟᱛᱮ ᱤᱧ ᱧᱮᱞᱟ ᱟᱨ ᱟᱯᱮ ᱠᱚᱦᱚᱸ ᱫᱮᱠᱷᱟᱣ ᱟᱯᱮᱭᱟ ᱦᱟᱸᱜ᱾ ᱟᱨ ᱮᱠᱞᱟ ᱛᱟᱦᱮᱱ ᱠᱟᱹᱴᱤᱡ ᱢᱟᱱᱮ ᱡᱟᱦᱟᱸ ᱴᱷᱮᱱ ᱜᱮ ᱯᱨᱚᱵᱞᱮᱢ ᱧᱚᱜ ᱜᱮᱭᱟ, ᱡᱟᱦᱟᱸ ᱞᱮᱠᱟ ᱱᱤᱛᱚᱝ ᱠᱟᱹᱴᱩᱵ ᱛᱤᱧ ᱰᱮᱢᱮᱡᱽ ᱟᱠᱟᱱᱟ᱾ ᱛᱮᱦᱮᱧ ᱞᱩᱜᱽᱲᱤ ᱦᱚᱸ ᱵᱟᱹᱧ ᱥᱟᱯᱷᱟ ᱟᱠᱟᱫᱼᱟ 2 ᱥᱚᱯᱛᱟᱦᱚ ᱠᱷᱚᱱ᱾ ᱟᱨ ᱪᱮᱫ ᱢᱟᱥᱮ, ᱟᱨ ᱨᱩᱢ ᱵᱟᱹᱧ ᱥᱟᱯᱷᱟ ᱟᱠᱟᱫᱼᱟ᱾ ᱟᱨ ᱢᱟᱱᱮ ᱥᱚᱵᱚᱨ ᱡᱤᱱᱤᱥ ᱱᱚᱝᱠᱟ ᱦᱟᱨᱰ ᱠᱟᱹᱢᱤ ᱵᱟᱹᱧ ᱫᱟᱲᱮᱭᱟᱜ ᱠᱟᱱᱟ, 3 ᱫᱤᱱ ᱦᱩᱭᱮᱱᱟ᱾ ᱟᱨ ᱞᱩᱜᱽᱲᱤ ᱢᱟ 15 ᱫᱤᱱ ᱠᱷᱚᱱ ᱥᱟᱯᱷᱟ ᱜᱮ ᱵᱟᱝᱟ᱾ ᱟᱨ ᱡᱟᱦᱟᱸ ᱦᱮᱱᱟᱜᱼᱟ ᱱᱟᱣᱟ ᱱᱟᱣᱟᱱᱟᱜ ᱫᱤᱱᱤᱧ ᱦᱚᱨᱚᱜᱮᱜᱼᱟ, ᱯᱩᱨᱟᱹ ᱢᱤᱫ ᱫᱷᱟᱣ ᱨᱮ ᱱᱟᱦᱟᱜ ᱛᱤᱥ ᱡᱚᱠᱷᱟᱡ ᱠᱟᱹᱴᱩᱵ ᱵᱮᱥᱚᱜᱚᱜᱼᱟ ᱱᱟᱦᱟᱜ, ᱩᱱ ᱡᱚᱠᱷᱟᱡ ᱱᱟᱦᱟᱜ ᱤᱧ ᱥᱟᱯᱷᱟᱭᱟ᱾ ᱟᱨ ᱚᱠᱚᱭ ᱮᱠᱞᱟ ᱵᱟᱦᱨᱮ ᱨᱮᱯᱮ ᱛᱟᱦᱮᱱ ᱠᱟᱱᱟ, ᱵᱟᱲᱟᱭᱟᱯᱮ ᱤᱧᱟᱹᱜ ᱢᱟᱱᱮ ᱫᱚᱨᱚᱫ ᱯᱮ ᱵᱩᱡᱷᱟᱹᱣ ᱫᱟᱲᱮᱭᱟᱜ ᱠᱟᱱᱟ, ᱢᱟᱱᱮ ᱤᱧ ᱡᱟᱦᱟᱸ ᱞᱮᱠᱟ ᱠᱚᱥᱴᱚᱧ ᱧᱟᱢ, ᱚᱱᱟ ᱯᱮ ᱵᱩᱡᱷᱟᱹᱣ ᱫᱟᱲᱮᱭᱟᱜ ᱠᱟᱱᱟ᱾ ᱮᱠᱞᱟ ᱛᱟᱦᱮᱱ, ᱨᱩᱣᱟᱹᱜ ᱠᱷᱟᱱᱮᱢ ᱡᱟᱦᱟᱸ ᱞᱮᱠᱟ ᱯᱨᱚᱵᱞᱮᱢ ᱦᱩᱭᱩᱜ ᱠᱷᱟᱱ, ᱪᱮᱫ ᱞᱮᱠᱟ ᱛᱮ ᱦᱮᱱᱰᱮᱞ ᱦᱩᱭᱩᱜᱼᱟ, ᱵᱟᱴ ᱤᱧ ᱫᱚ ᱦᱮᱱᱰᱮᱞ ᱫᱟᱲᱮᱭᱟᱜ ᱜᱤᱭᱟᱹᱧ᱾ ᱟᱨ ᱚᱱᱟ ᱨᱮᱦᱚᱸ ᱢᱤᱫᱴᱟᱝ ᱠᱩᱥᱤ ᱢᱮᱱᱟᱜᱼᱟ᱾ ᱟᱯᱮ ᱠᱚ ᱵᱟᱯᱮ ᱵᱟᱲᱟᱭᱟ ᱯᱟᱞᱮᱫ ᱠᱳᱞᱠᱟᱛᱟ ᱤᱧ ᱪᱮᱫᱟᱜ ᱡᱟᱹᱥᱛᱤᱧ ᱠᱩᱥᱤᱭᱟᱜᱼᱟ᱾ ᱠᱳᱞᱠᱟᱛᱟ ᱨᱮᱭᱟᱜ ᱫᱚ ᱦᱤᱥᱴᱨᱤᱧ ᱞᱟᱹᱭᱟ᱾ ᱡᱚᱛᱚ ᱡᱤᱱᱤᱥ ᱜᱮ ᱱᱚᱰᱮ ᱡᱟᱦᱟᱸ ᱦᱮᱱᱟᱜᱼᱟ, ᱵᱷᱮᱜᱟᱨ ᱥᱴᱮᱴ ᱨᱮ ᱵᱟᱹᱱᱩᱜ ᱟᱹᱱᱤᱡ᱾ ᱡᱟᱦᱟᱸ ᱞᱮᱠᱟ ᱠᱤ ᱦᱟᱥᱟ ᱞᱟᱛᱟᱨ ᱨᱮᱭᱟᱜ ᱢᱮᱴᱨᱳ, ᱦᱟᱣᱲᱟ ᱵᱨᱤᱡᱽ, ᱟᱨ ᱠᱳᱞᱠᱟᱛᱟ ᱨᱮ ᱯᱷᱟᱥᱴ ᱯᱷᱳᱱ ᱟᱨ ᱯᱷᱟᱥᱴ ᱴᱟᱭᱤᱢ ᱯᱷᱳᱱ ᱫᱚ ᱠᱳᱞᱠᱟᱛᱟ ᱨᱮ ᱤᱭᱩᱡᱽ ᱞᱮᱱᱟ, ᱟᱨ ᱴᱤᱵᱷᱤ ᱦᱚᱸ ᱯᱷᱟᱥᱴ ᱴᱟᱭᱤᱢ ᱠᱳᱞᱠᱟᱛᱟ ᱨᱮ ᱤᱭᱩᱡᱽ ᱞᱮᱱᱟ, ᱟᱨ ᱴᱨᱟᱢᱯ ᱴᱨᱮᱱ ᱦᱚᱸ ᱠᱳᱞᱠᱟᱛᱟ ᱨᱮ ᱢᱮᱱᱟᱜᱼᱟ, ᱟᱨ ᱛᱤ ᱛᱮ ᱚᱨᱟᱜ ᱨᱤᱠᱥᱟ ᱦᱚᱸ ᱠᱳᱞᱠᱟᱛᱟ ᱨᱮ ᱢᱮᱱᱟᱜᱼᱟ, ᱟᱨ ᱡᱚᱛᱚ ᱠᱷᱚᱱ ᱢᱟᱨᱟᱝ ᱵᱩᱠ ᱥᱴᱳᱨ, ᱚᱱᱟ ᱦᱚᱸ ᱠᱳᱞᱠᱟᱛᱟ ᱨᱮ ᱢᱮᱱᱟᱜᱼᱟ᱾ ᱟᱨ ᱟᱹᱰᱤ ᱪᱮᱦᱨᱟ ᱠᱳᱞᱠᱟᱛᱟ, ᱟᱨ ᱠᱳᱞᱠᱟᱛᱟ ᱨᱮᱱ ᱦᱚᱲ ᱦᱚᱸᱠᱚ ᱵᱮᱥ ᱜᱮᱭᱟ᱾ ᱟᱨ ᱚᱱᱟ ᱠᱷᱟᱹᱛᱤᱨ ᱡᱟᱹᱥᱛᱤ ᱤᱧ ᱫᱚ ᱠᱳᱞᱠᱟᱛᱟᱧ ᱠᱩᱥᱤᱭᱟᱜᱼᱟ᱾ ᱟᱨ ᱫᱟᱬᱟᱱ ᱦᱚᱸ ᱠᱳᱞᱠᱟᱛᱟ ᱨᱮ ᱟᱹᱰᱤ ᱵᱮᱥ ᱵᱮᱥ ᱡᱟᱭᱜᱟ ᱢᱮᱱᱟᱜᱼᱟ, ᱡᱟᱦᱟᱸ ᱞᱮᱠᱟ ᱠᱤ ᱵᱷᱤᱠᱴᱳᱨᱤᱭᱟ, ᱟᱨ ᱚᱱᱠᱟᱜᱮ ᱟᱹᱰᱤᱜᱟᱱ ᱡᱟᱭᱜᱟ, ᱧᱩᱛᱩᱢ ᱞᱟᱹᱭ ᱞᱮᱠᱷᱟᱱ ᱵᱟᱭ ᱪᱟᱵᱟᱜᱼᱟ᱾ ᱟᱨᱦᱚᱸ ᱟᱹᱰᱤᱜᱟᱱ ᱤᱭᱩᱱᱤᱠ ᱡᱤᱱᱤᱥ ᱢᱮᱱᱟᱜᱼᱟ, ᱡᱟᱦᱟᱸ ᱡᱤᱱᱤᱥ ᱠᱚ ᱠᱤ ᱮᱴᱟᱜ ᱡᱟᱭᱜᱟ ᱨᱮ ᱵᱟᱹᱱᱩᱜ ᱟᱹᱱᱤᱡ ᱱᱤᱛᱚᱝ ᱫᱷᱟᱹᱵᱤᱡ ᱦᱚᱸ᱾ ᱛᱚ ᱚᱱᱟ ᱠᱷᱟᱹᱛᱤᱨ ᱡᱟᱹᱥᱛᱤ ᱠᱳᱞᱠᱟᱛᱟ ᱤᱧ ᱠᱩᱥᱤᱭᱟᱜᱼᱟ᱾ ᱟᱨ ᱫᱤᱱᱤᱧ ᱫᱟᱬᱟᱱ ᱨᱮᱦᱚᱸ ᱱᱟᱣᱟ ᱜᱮ, ᱠᱳᱞᱠᱟᱛᱟ ᱫᱚ ᱫᱤᱱ ᱯᱮ ᱫᱟᱬᱟᱱ ᱨᱮᱦᱚᱸ ᱤᱧ ᱯᱟᱨᱥᱚᱱᱟᱞᱤ ᱱᱟᱣᱟ ᱜᱤᱧ ᱴᱷᱤᱠᱟᱹᱭᱟ᱾ ᱥᱳ ᱚᱱᱟ ᱠᱷᱟᱹᱛᱤᱨ ᱵᱮᱥᱤᱧ ᱵᱩᱡᱷᱟᱹᱣᱟ᱾ ᱟᱨ ᱫᱤᱱ ᱫᱷᱚᱨᱮᱧ ᱫᱟᱬᱟᱱ ᱨᱮᱦᱚᱸ ᱵᱮᱥ ᱜᱮ ᱵᱩᱡᱷᱟᱹᱣᱟᱹᱧ᱾ ᱟᱨ ᱟᱯᱮ ᱠᱚᱢᱟᱧ ᱫᱟᱬᱟ ᱦᱚᱪᱚᱭᱮᱫ ᱯᱮ ᱱᱤᱛᱚᱝ ᱫᱷᱟᱹᱵᱤᱡ, ᱢᱚᱛᱞᱚᱵ 20% ᱦᱚᱸ ᱠᱳᱞᱠᱟᱛᱟ ᱟᱹᱣᱨᱤ ᱱᱟᱦᱟᱜ ᱵᱚᱱ ᱫᱟᱬᱟᱱᱟ, 100% ᱫᱟᱬᱟ ᱨᱮᱭᱟᱜ ᱴᱟᱨᱜᱮᱴ ᱤᱧ ᱫᱚᱦᱚ ᱟᱠᱟᱫ ᱛᱤᱱᱟᱹᱜ ᱫᱤᱱ ᱱᱚᱰᱮ ᱢᱤᱱᱟᱹᱧᱟ᱾ ᱟᱨ ᱱᱚᱰᱮ ᱡᱚᱠᱷᱚᱱᱤᱧ ᱦᱮᱡ ᱟᱠᱟᱱᱟ ᱱᱤᱛᱚᱝ, ᱤᱧ ᱡᱟᱦᱟᱸ ᱢᱮᱫ ᱛᱤᱧ ᱧᱮᱞᱮᱜᱼᱟ ᱚᱱᱟ ᱢᱟ ᱟᱯᱮ ᱢᱟ ᱵᱟᱯᱮ ᱧᱮᱞ ᱫᱟᱲᱮᱭᱟᱜᱼᱟ, ᱢᱮᱱᱠᱷᱟᱱ ᱤᱧ ᱡᱟᱦᱟᱸ ᱞᱮᱠᱟ ᱤᱧᱟᱹᱜ ᱥᱴᱟᱭᱤᱞ ᱛᱤᱧ ᱫᱮᱠᱷᱟᱣ ᱟᱯᱮᱭᱟ ᱚᱱᱠᱟᱧ ᱫᱮᱠᱷᱟᱣ ᱟᱯᱮᱭᱟ᱾ ᱥᱳ 3, 2, 1᱾ ᱛᱚ ᱫᱟᱬᱟ ᱟᱹᱣᱨᱤ ᱞᱤᱧ ᱯᱩᱨᱟᱹᱣᱟ, ᱟᱹᱭᱩᱵ ᱫᱷᱟᱹᱵᱤᱡ ᱱᱟᱦᱟᱜ ᱞᱤᱧ ᱛᱟᱦᱮᱱᱟ, ᱯᱞᱟᱱ ᱟᱠᱟᱫ ᱞᱤᱧ᱾ ᱠᱞᱚᱠ ᱴᱟᱣᱟᱨ ᱢᱟᱯᱮ ᱧᱮᱞ ᱠᱮᱜᱼᱟ, ᱱᱚᱣᱟ ᱫᱚ ᱯᱟᱞᱮ ᱥᱟᱣᱩᱛᱷ ᱰᱩᱢᱰᱩᱢ ᱪᱮ ᱪᱮᱫ, ᱥᱟᱣᱩᱛᱷ ᱰᱩᱢᱰᱩᱢ ᱫᱚ ᱵᱟᱝᱟ, ᱪᱮᱫ ᱥᱟᱣᱩᱛᱷ ᱞᱮᱠ ᱠᱚ ᱢᱮᱛᱟᱜᱟᱜᱼᱟ᱾ ᱤᱧᱟᱹᱜ ᱨᱩᱢ ᱠᱷᱚᱱ 2 ᱭᱟ 3 ᱠᱤᱞᱳᱢᱤᱴᱟᱨᱥ ᱦᱩᱭᱩᱜᱼᱟ᱾ ᱟᱨ ᱱᱚᱣᱟ ᱜᱟᱹᱰᱤ ᱫᱚ ᱤᱧᱟᱹᱜ ᱫᱚ ᱵᱟᱝ ᱠᱟᱱᱟ ᱮᱠᱪᱩᱭᱮᱞ ᱨᱮ, ᱱᱚᱣᱟ ᱫᱚ ᱢᱟᱱᱮ ᱡᱟᱦᱟᱸ ᱨᱟᱹᱯᱩᱫ ᱜᱟᱹᱰᱤ ᱠᱚ, ᱚᱱᱟ ᱠᱚ ᱠᱟᱛᱮ ᱱᱚᱰᱮ ᱠᱚ ᱫᱚᱦᱚᱭᱟ᱾ ᱟᱨ ᱫᱩᱲᱩᱵ ᱵᱟᱠᱷᱨᱟ ᱡᱟᱭᱜᱟ ᱵᱟᱹᱧ ᱧᱟᱢ ᱞᱮᱫᱟ, ᱚᱱᱟ ᱠᱷᱟᱹᱛᱤᱨ ᱱᱚᱰᱮ ᱫᱩᱲᱩᱵ ᱠᱟᱛᱮ ᱤᱧ ᱵᱞᱚᱜ ᱮᱜᱼᱟ᱾ ᱟᱨ ᱟᱹᱭᱩᱵ ᱞᱮᱱᱠᱷᱟᱱ ᱞᱟᱭᱤᱴ ᱱᱚᱰᱮ ᱢᱟᱱᱮ ᱞᱟᱭᱤᱴ ᱟᱹᱰᱤ ᱪᱮᱦᱨᱟ ᱧᱮᱞᱚᱜᱼᱟ ᱥᱮ, ᱧᱤᱫᱟᱹ ᱠᱚ ᱢᱤᱫ ᱫᱷᱟᱣ ᱵᱟᱨ ᱫᱷᱟᱣ ᱜᱟᱹᱰᱤ ᱛᱮ ᱥᱮᱱᱚᱜ ᱡᱚᱠᱷᱚᱱ ᱧᱮᱞ ᱞᱮᱜᱼᱟ, ᱛᱚ ᱠᱟᱹᱴᱤᱡ ᱫᱟᱬᱟ ᱦᱩᱭ ᱠᱟᱛᱮ, ᱪᱮᱫᱟᱜ ᱥᱮ ᱨᱩᱢ ᱨᱮ ᱪᱮᱫ ᱦᱚᱸ ᱠᱟᱹᱢᱤ ᱵᱟᱹᱱᱩᱜ ᱟᱹᱱᱤᱡ ᱱᱟᱦᱟᱜ, ᱠᱷᱟᱹᱞᱤ ᱥᱮᱱ ᱠᱟᱛᱮ ᱱᱟᱦᱟᱜ ᱵᱷᱤᱰᱤᱭᱳ ᱮᱰᱤᱴᱤᱝ ᱠᱟᱹᱢᱤ ᱢᱮᱱᱟᱜᱼᱟ᱾ ᱟᱨ ᱫᱟᱬᱟ ᱵᱟᱲᱟ ᱦᱩᱭ ᱠᱟᱛᱮ ᱱᱟᱦᱟᱜ ᱛᱟᱨᱯᱚᱨᱮ ᱥᱮᱱᱚᱜ ᱦᱩᱭᱩᱜᱼᱟ᱾ ᱟᱨ ᱧᱤᱫᱟᱹ ᱪᱮᱫ ᱞᱮᱠᱟ ᱧᱮᱞᱚᱜ ᱠᱟᱱᱟ ᱚᱱᱟ ᱧᱮᱞ ᱥᱟᱱᱟᱧ ᱠᱟᱱᱟ ᱟᱨ ᱟᱯᱮᱧ ᱫᱮᱠᱷᱟᱣ ᱟᱯᱮᱭᱟ᱾ ᱥᱳ ᱡᱩᱫᱤ ᱵᱷᱤᱰᱤᱭᱳ ᱯᱮ ᱠᱩᱥᱤᱭᱟᱜᱼᱟ, ᱩᱱᱟᱹᱜ ᱠᱚᱥᱴᱚᱭᱟᱹᱧ, ᱧᱮᱞ ᱯᱮ, ᱦᱚᱲ ᱛᱟᱞᱟᱨᱤᱧ ᱵᱞᱚᱜ ᱮᱜᱼᱟ, ᱞᱟᱭᱤᱠ ᱯᱮ, ᱱᱚᱣᱟ ᱠᱷᱟᱹᱛᱤᱨ ᱢᱟ ᱞᱟᱭᱤᱠ ᱯᱮ, ᱱᱚᱣᱟ ᱨᱟᱹᱯᱩᱫ ᱜᱟᱹᱰᱤ ᱠᱷᱟᱹᱛᱤᱨ ᱢᱤᱫᱴᱟᱝ ᱞᱟᱭᱤᱠ ᱯᱮ, ᱨᱚᱵᱤ ᱠᱷᱟᱹᱛᱤᱨ ᱢᱤᱫᱴᱟᱝ ᱞᱟᱭᱤᱠ ᱯᱮ, ᱢᱳᱵᱟᱭᱤᱞ ᱧᱩᱨᱩᱜ ᱠᱟᱱ ᱠᱷᱟᱹᱛᱤᱨ, ᱚᱱᱟ ᱠᱷᱟᱹᱛᱤᱨ ᱢᱤᱫᱴᱟᱝ ᱞᱟᱭᱤᱠ ᱯᱮ᱾ ᱛᱚ ᱢᱟᱲᱟᱝ ᱥᱮᱫ ᱵᱞᱚᱜ ᱧᱮᱞ ᱯᱮ᱾ ᱠᱟᱹᱴᱩᱵ ᱦᱟᱹᱥᱩ ᱠᱤᱫᱤᱧᱟ᱾ रवि लेगा ये गाड़ी? भाई तो कैमरामैन ही रहेगा, लेकिन वो भी ढंग से नहीं कर पाता है तो। भाई, ब्लॉगर यही सब हरकतें करते रहते हैं। ᱪᱟᱣᱢᱤᱱ ᱛᱤᱱᱟᱹᱜ? 6 ᱢᱟᱥ ᱞᱚᱠᱰᱟᱣᱩᱱ ᱯᱚᱨᱮ ᱠᱷᱚᱱ ᱛᱤᱥ ᱦᱚᱸ ᱪᱟᱣᱢᱤᱱ ᱵᱟᱹᱧ ᱡᱚᱢ ᱞᱮᱫᱼᱟ᱾ ᱛᱮᱦᱮᱧ ᱢᱩᱸᱦ ᱯᱮ ᱰᱟᱞ ᱫᱮ᱾ ᱢᱟᱲᱟᱝ ᱜᱤᱫᱽᱨᱟᱹ ᱡᱚᱠᱷᱚᱱ ᱛᱤᱥ ᱦᱚᱸ ᱪᱟᱣᱢᱤᱱ ᱵᱟᱹᱧ ᱡᱚᱢ ᱛᱟᱦᱮᱸᱫ᱾ ᱢᱮᱱᱟᱹᱧ ᱞᱮᱸᱰᱮᱫ ᱠᱟᱱᱟ ᱠᱚ ᱱᱩᱠᱩ ᱫᱚ, ᱵᱟᱹᱧ ᱡᱚᱢ ᱠᱚᱣᱟ᱾ ᱵᱟᱴ ᱢᱟᱨᱟᱝ ᱠᱟᱛᱮ ᱫᱚ, ᱢᱮᱱᱠᱷᱟᱱ ᱪᱟᱣᱢᱤᱱ ᱠᱷᱚᱱ ᱨᱳᱞ ᱡᱟᱹᱥᱛᱤᱧ ᱠᱩᱥᱤᱭᱟᱜᱼᱟ᱾ ᱟᱨ ᱨᱳᱞ ᱫᱚ ᱱᱚᱰᱮ ᱵᱟᱭ ᱧᱟᱢ ᱞᱮᱱᱟ, ᱢᱮᱱᱠᱷᱟᱱ ᱚᱱᱟ ᱠᱷᱟᱹᱛᱤᱨ ᱪᱟᱣᱢᱤᱱ ᱴᱨᱟᱭ ᱮᱫᱼᱟ ᱞᱤᱧ᱾ ᱟᱨ ᱢᱚᱛᱞᱚᱵ ᱨᱳᱞ ᱦᱮᱡ ᱠᱟᱛᱮ ᱡᱚᱢ ᱜᱮ, ᱨᱳᱞ ᱵᱤᱨᱭᱟᱱᱤ ᱴᱨᱟᱭ ᱦᱩᱭ ᱞᱮᱱ, ᱜᱩᱯᱪᱩᱯ ᱦᱚᱸ᱾ ᱛᱮᱦᱮᱧ ᱪᱟᱣᱢᱤᱱ ᱦᱩᱭᱮᱱᱟ᱾ ᱯᱨᱚᱛᱮᱠ ᱥᱟᱱᱰᱮ ᱢᱤᱫᱴᱟᱝ ᱢᱤᱫᱴᱟᱝ ᱡᱚᱢ ᱦᱩᱭᱩᱜᱼᱟ᱾ ᱟᱨ ᱚᱱᱟ ᱛᱟᱞᱟᱨᱮ ᱴᱟᱭᱤᱢ ᱵᱟᱭ ᱧᱟᱢᱚᱜᱼᱟ, ᱰᱤᱭᱩᱴᱤ ᱠᱷᱚᱱ ᱞᱮᱴ ᱨᱤᱧ ᱦᱤᱡᱩᱜ ᱛᱟᱦᱮᱸᱫ ᱥᱮ, ᱚᱱᱟ ᱠᱷᱟᱹᱛᱤᱨ ᱵᱟᱹᱧ ᱡᱚᱢ ᱫᱟᱲᱮᱭᱟᱜ ᱛᱟᱦᱮᱸᱫ᱾ ᱟᱨ ᱱᱚᱣᱟ ᱪᱟᱣᱢᱤᱱ ᱪᱮᱫ ᱠᱟᱱᱟ ᱵᱟᱭ ᱵᱟᱲᱟᱭᱟ᱾ ᱱᱤᱛᱚᱜ ᱱᱚᱰᱮ ᱡᱚᱢ ᱦᱩᱭ ᱠᱟᱛᱮ 7ᱴᱟ ᱱᱟᱜ ᱵᱟᱡᱟᱣ ᱮᱱᱟ, 7ᱴᱟ ᱥᱮ 7:30᱾ ᱟᱨ ᱫᱩᱥᱨᱟᱹ ᱚᱸᱰᱮ ᱥᱮᱱ ᱠᱟᱛᱮ, ᱱᱚᱣᱟ ᱫᱚ ᱨᱳᱰ ᱥᱟᱭᱤᱰ ᱨᱮ ᱢᱮᱱᱟᱜᱼᱟ, ᱚᱱᱟ ᱠᱷᱟᱹᱛᱤᱨ ᱱᱚᱭᱮᱥ ᱦᱤᱡᱩᱜ ᱠᱟᱱᱟ ᱯᱟᱞᱮ᱾ ᱛᱟᱨᱯᱚᱨᱮ ᱚᱸᱰᱮ ᱠᱷᱚᱱ ᱥᱮᱱ ᱠᱟᱛᱮ ᱠᱟᱹᱴᱤᱡ ᱫᱟᱬᱟ ᱵᱟᱲᱟ ᱠᱟᱛᱮ ᱛᱟᱨᱯᱚᱨᱮ ᱨᱩᱢ ᱛᱮ ᱥᱮᱱ ᱠᱟᱛᱮ ᱵᱷᱤᱰᱤᱭᱳ ᱮᱰᱤᱴᱤᱝ ᱟᱹᱧ ᱟᱨ ᱨᱤᱪᱟᱨᱡᱽ ᱧᱚᱜᱟᱹᱧ ᱦᱟᱸᱜ ᱢᱮᱥᱮᱧᱡᱟᱨ ᱛᱮ ᱱᱟᱜ, ᱟᱹᱰᱤᱜᱟᱱ ᱢᱮᱥᱮᱡᱽ ᱦᱮᱡ ᱞᱮᱱᱟ ᱦᱚᱞᱟ, ᱚᱱᱟ ᱠᱚᱨᱮ ᱨᱤᱯᱞᱟᱭ ᱱᱟᱜ ᱤᱧ ᱮᱢᱟ ᱟᱯᱮᱭᱟ᱾ ᱟᱨ ᱤᱱᱠᱟᱹ ᱜᱮ ᱱᱟᱜ, ᱛᱟᱨᱯᱚᱨᱮ ᱱᱚᱣᱟ ᱵᱷᱤᱰᱤᱭᱳ ᱱᱟᱜ ᱤᱧ ᱟᱯᱞᱳᱰᱟ, ᱥᱮᱛᱟᱜ ᱱᱟᱜ ᱦᱤᱡᱩᱜᱼᱟ, ᱧᱮᱞ ᱟᱯᱮ ᱟᱯᱮ ᱚᱱᱟ ᱠᱚᱜᱮ᱾ ᱛᱚ ᱡᱟᱦᱟᱸ ᱡᱤᱱᱤᱥ ᱧᱮᱞᱤᱧ ᱦᱮᱡ ᱞᱮᱱᱟ, ᱧᱮᱞ ᱢᱟᱧ ᱧᱮᱞ ᱠᱮᱫ, ᱢᱮᱱᱠᱷᱟᱱ ᱚᱱᱟ 100% ᱥᱮᱴᱤᱥᱯᱷᱮᱠᱥᱚᱱ ᱵᱟᱭ ᱦᱩᱭ ᱞᱮᱱᱟ, ᱥᱮᱴᱤᱥᱯᱷᱟᱭ ᱵᱟᱹᱧ ᱥᱮᱴᱤᱥᱯᱷᱟᱭ ᱞᱮᱱᱟ᱾ ᱪᱮᱫᱟᱜ ᱥᱮ ᱡᱟᱦᱟᱸ ᱠᱞᱚᱠ ᱴᱟᱣᱟᱨ ᱯᱮ ᱧᱮᱞᱮᱜᱼᱟ, ᱚᱱᱟ ᱨᱮᱭᱟᱜ ᱞᱟᱭᱤᱴ ᱵᱟᱠᱚ ᱡᱩᱞ ᱞᱮᱜᱼᱟ, ᱟᱨ ᱢᱤᱫᱴᱟᱝ ᱱᱚᱰᱮ ᱢᱤᱫᱴᱟᱝ ᱵᱨᱤᱡᱽ ᱢᱮᱱᱟᱜᱼᱟ, ᱚᱱᱟ ᱨᱮᱭᱟᱜ ᱞᱟᱭᱤᱴ ᱵᱟᱠᱚ ᱡᱩᱞ ᱞᱮᱜᱼᱟ, ᱟᱨ ᱚᱱᱟ ᱠᱷᱟᱹᱛᱤᱨ ᱵᱮᱥ ᱵᱟᱭ ᱵᱩᱡᱷᱟᱹᱣ ᱞᱮᱱᱟ᱾ ᱟᱫᱚ ᱚᱱᱟ ᱞᱟᱭᱤᱴ ᱡᱩᱞ ᱠᱚᱜ ᱟᱨᱦᱚᱸ ᱩᱱᱟᱹᱜ ᱵᱮᱥ ᱵᱩᱡᱷᱟᱹᱣ ᱠᱚᱜᱼᱟ᱾ ᱟᱨ ᱚᱱᱟ ᱵᱨᱤᱡᱽ ᱴᱷᱮᱱ ᱩᱱ ᱞᱟᱭᱤᱴ ᱡᱩᱞ ᱠᱚᱜ ᱠᱷᱟᱱ ᱵᱮᱥ ᱵᱩᱡᱷᱟᱹᱣ ᱠᱚᱜᱼᱟ᱾ ᱟᱨ ᱢᱤᱫᱴᱟᱝ ᱵᱨᱤᱡᱽ ᱴᱷᱮᱱ, ᱚᱱᱟ ᱵᱨᱤᱡᱽ ᱵᱟᱹᱧ ᱫᱮᱠᱷᱟᱣ ᱟᱠᱟᱫ ᱯᱮᱭᱟ᱾ ᱟᱨ ᱮᱱᱛᱮ ᱨᱮᱦᱚᱸ ᱛᱮᱦᱮᱧ ᱫᱚ ᱨᱩᱣᱟᱹᱲ ᱦᱩᱭᱩᱜᱼᱟ᱾ ᱢᱟᱲᱟᱝ ᱢᱟ ᱧᱮᱞ ᱞᱮᱫ ᱜᱮ ᱛᱟᱦᱮᱸᱫ, ᱩᱱ ᱡᱚᱠᱷᱚᱱ ᱞᱟᱭᱤᱴ ᱡᱩᱞᱩᱜ ᱛᱟᱦᱮᱸᱫ, ᱮᱱᱠᱷᱟᱱ ᱵᱮᱥ ᱧᱮᱞᱚᱜ ᱛᱟᱦᱮᱸᱫ᱾ ᱟᱨ ᱚᱱᱟ ᱣᱟᱪ ᱨᱮᱭᱟᱜ, ᱢᱟᱱᱮ, ᱣᱟᱪ ᱦᱚᱸ ᱟᱹᱪᱩᱨᱚᱜ ᱛᱟᱦᱮᱸᱫ᱾ ᱛᱚ ᱛᱮᱦᱮᱧ ᱫᱚ ᱯᱟᱞᱮ ᱵᱷᱟᱜᱽᱭᱚ ᱨᱮᱜᱮ ᱵᱟᱹᱱᱩᱜ ᱟᱹᱱᱤᱡ, ᱚᱱᱟ ᱠᱷᱟᱹᱛᱤᱨ ᱤᱧ ᱦᱮᱡ ᱟᱠᱟᱱᱟᱹᱧ ᱢᱮᱱᱛᱮ ᱵᱞᱚᱜᱤᱝ, ᱚᱱᱟ ᱠᱷᱟᱹᱛᱤᱨ ᱢᱟᱱᱮ ᱵᱟᱠᱚ ᱡᱩᱞ ᱞᱮᱜᱼᱟ ᱵᱟᱲᱟᱭ ᱛᱩᱞᱩᱡ ᱛᱮ᱾ ᱮᱱᱛᱮ ᱨᱮᱦᱚᱸ ᱱᱮᱠᱥᱴ ᱴᱟᱭᱤᱢ ᱫᱷᱚᱨᱚ ᱡᱟᱦᱟᱸ ᱛᱤᱥᱤᱧ ᱦᱤᱡᱩᱜᱼᱟ, ᱤᱧᱟᱹᱜ ᱡᱚᱛᱚ ᱵᱟᱨᱭᱟ ᱯᱮᱭᱟ ᱵᱞᱚᱜ ᱨᱮᱯᱮ ᱧᱮᱞ ᱟᱠᱟᱫ ᱜᱮᱭᱟ ᱯᱟᱞᱮᱫ, ᱦᱚᱨ ᱛᱮ ᱥᱮᱱᱚᱜ ᱡᱚᱠᱷᱚᱱ ᱞᱮᱛᱟᱲ ᱜᱤᱧ ᱫᱮᱠᱷᱟᱣ ᱜᱮᱭᱟ᱾ ᱥᱳ ᱧᱮᱞᱤᱧ ᱱᱮᱠᱥᱴ ᱴᱟᱭᱤᱢ ᱤᱧ ᱫᱚ ᱦᱟᱸᱜ ᱧᱮᱞ ᱫᱚ ᱜᱮᱭᱟ ᱱᱟᱦᱟᱜ, ᱟᱯᱮ ᱦᱚᱸ ᱱᱟᱜ ᱫᱷᱚᱨᱚ ᱴᱟᱭᱤᱢ ᱤᱧ ᱧᱟᱢ ᱠᱮᱫ ᱱᱤᱭᱟᱹ ᱛᱮᱧ ᱫᱮᱠᱷᱟᱣ ᱟᱯᱮᱭᱟ᱾ ᱟᱨ ᱱᱚᱰᱮ ᱠᱷᱚᱱᱟᱜ ᱨᱩᱢ ᱞᱤᱧ ᱥᱮᱱᱚᱜᱼᱟ᱾ ᱟᱨ ᱛᱚᱛᱷᱟᱯᱤ ᱱᱚᱣᱟ ᱵᱷᱤᱰᱤᱭᱳ ᱡᱟᱦᱟᱸ ᱞᱮᱠᱟ ᱵᱮᱱᱟᱣ ᱠᱟᱹᱧ, I hope ᱠᱤ ᱵᱮᱥ ᱯᱮ ᱵᱩᱡᱷᱟᱹᱣᱟ᱾ ᱟᱨ ᱫᱷᱚᱨᱚ ᱱᱚᱣᱟ ᱵᱞᱚᱜ ᱵᱷᱤᱰᱤᱭᱳ ᱯᱮ ᱠᱩᱥᱤᱭᱟᱜ ᱠᱟᱱᱟ ᱠᱷᱟᱱ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱯᱮ᱾ ᱟᱨ ᱦᱚᱲ ᱠᱚ ᱥᱟᱞᱟᱜ ᱥᱮᱭᱟᱨ ᱯᱮ, ᱟᱯᱮ ᱯᱷᱮᱢᱤᱞᱤ ᱢᱮᱢᱵᱟᱨ, ᱟᱯᱮᱨᱮᱱ ᱯᱷᱨᱮᱱᱰ, ᱟᱯᱮᱨᱮᱱ ᱡᱚᱴᱟᱣ, ᱵᱚᱭᱯᱷᱨᱮᱱᱰ, ᱜᱟᱨᱞᱯᱷᱨᱮᱱᱰ ᱡᱟᱦᱟᱸᱭ ᱜᱮ ᱢᱮᱱᱟᱜ ᱠᱚᱣᱟ, ᱡᱚᱛᱚ ᱦᱚᱲ ᱥᱮᱭᱟᱨ ᱟᱠᱚ ᱯᱮ᱾ ᱟᱨ ᱟᱯᱮᱭᱟᱜ ᱯᱷᱮᱥᱵᱩᱠ ᱯᱮᱡᱽ ᱨᱮ ᱠᱚᱨᱮ ᱥᱮᱭᱟᱨ ᱯᱮ᱾ ᱟᱨ ᱡᱚᱛᱚ ᱦᱚᱲ ᱥᱟᱡᱮᱥᱴ ᱠᱚᱯᱮ ᱵᱷᱤᱰᱤᱭᱳ ᱧᱮᱞ ᱵᱟᱠᱷᱨᱟ ᱛᱮ, ᱫᱷᱚᱨᱚ ᱟᱯᱮ ᱵᱮᱥ ᱯᱮ ᱵᱩᱡᱷᱟᱹᱣᱮᱫᱼᱟ᱾ ᱟᱨᱦᱚᱸ ᱮᱱᱠᱷᱟᱱ ᱟᱨ ᱠᱟᱹᱴᱤᱡ, ᱢᱚᱛᱞᱚᱵ ᱤᱧᱤᱧ ᱠᱩᱥᱤᱭᱟᱜᱼᱟ ᱵᱞᱚᱜᱤᱝ ᱵᱟᱠᱷᱨᱟ, ᱟᱨᱦᱚᱸ ᱵᱮᱥ ᱵᱮᱥ ᱡᱟᱭᱜᱟᱧ ᱥᱮᱱᱚᱜᱼᱟ, ᱮᱠᱥᱯᱞᱳᱨᱟᱹᱧ, ᱟᱨ ᱟᱯᱮ ᱠᱚᱧ ᱞᱟᱹᱭ ᱟᱯᱮᱭᱟ, ᱫᱮᱠᱷᱟᱣ ᱟᱯᱮᱭᱟᱹᱧ, ᱟᱨᱦᱚᱸ ᱵᱮᱥ ᱵᱷᱤᱰᱤᱭᱳᱧ ᱵᱮᱱᱟᱣᱟ ᱚᱱᱟᱜᱮ᱾ ᱛᱚ ᱟᱹᱰᱤ ᱟᱹᱰᱤ ᱥᱟᱨᱦᱟᱣ ᱵᱷᱤᱰᱤᱭᱳ ᱧᱮᱞ ᱵᱟᱠᱷᱨᱟ ᱛᱮ, ᱟᱨ ᱵᱟᱭ᱾